ᱪᱟᱞᱟᱣᱮᱱ 12 ᱰᱤᱥᱮᱢᱵᱚᱨ ᱩᱛᱛᱚᱨ ᱵᱚᱝᱜᱚ ᱥᱟᱱᱛᱟᱲ ᱡᱮᱜᱮᱛ ᱵᱤᱨᱫᱟᱹᱜᱟᱲ ᱩᱱᱩᱰᱷᱟᱹᱣ ᱠᱟᱹᱢᱤ ᱦᱚᱨᱟ ᱱᱟᱭ ᱱᱟᱯᱟᱭ ᱛᱮ ᱥᱟᱨ ᱥᱟᱹᱜᱩᱱ ᱮᱱᱟ᱾ ᱱᱤᱭᱟᱹ ᱩᱱᱩᱰᱷᱟᱹᱣ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱟᱹᱫᱤᱵᱟᱹᱥᱤ ᱠᱚᱵᱤ, ᱨᱟᱭᱴᱟᱨ, ᱯᱷᱟᱭᱴᱟᱨ ᱥᱩᱨᱡᱚ ᱥᱤᱝ ᱵᱮᱥᱨᱟ, ᱟᱨᱦᱚᱸ ᱟᱨ ᱢᱤᱫ ᱢᱟᱨᱟᱝ ᱯᱮᱲᱟ ᱮᱢᱯᱤ ᱠᱷᱚᱜᱮᱱ ᱢᱩᱨᱢᱩ ᱜᱚᱢᱠᱮ, ᱟᱨᱦᱚᱸ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟᱭ ᱚᱡᱤᱛ ᱠᱩᱢᱟᱨ ᱥᱚᱨᱮᱱ ᱜᱚᱢᱠᱮ, ᱟᱨᱦᱚᱸ ᱟᱭᱢᱟ ᱪᱷᱳᱴᱳ ᱨᱟᱭ ᱴᱩᱰᱩ, ᱵᱟᱞᱠᱤᱥᱳᱨ ᱴᱩᱰᱩ, ᱯᱨᱮᱢᱥᱤᱞᱟ ᱢᱩᱨᱢᱩ, ᱟᱨᱦᱚᱸ ᱟᱭᱢᱟ ᱢᱟᱨᱟᱝ ᱢᱟᱨᱟᱝ ᱜᱟᱹᱠᱷᱩᱲᱟᱱ ᱜᱚᱢᱠᱮ ᱠᱚ ᱥᱮᱴᱮᱨ ᱛᱟᱦᱮᱸ ᱠᱟᱱᱟ᱾ ᱠᱟᱛᱷᱟ ᱨᱮ ᱢᱮᱱᱟᱜᱼᱟ, ᱢᱤᱫ ᱪᱷᱟᱹᱛᱤᱠ ᱠᱟᱛᱷᱟ ᱠᱚᱣᱟᱜ ᱠᱟᱛᱷᱟ ᱞᱮᱠᱟᱛᱮ, ᱥᱤᱠᱠᱷᱟ ᱟᱱᱮ ᱪᱮᱛᱚᱱᱟ, ᱪᱮᱛᱚᱱᱟ ᱟᱱᱮ ᱵᱤᱯᱞᱚᱵ, ᱵᱤᱯᱞᱚᱵ ᱟᱱᱮ ᱢᱩᱠᱛᱤ᱾ ᱱᱤᱭᱟᱹ ᱚᱞᱚᱜ ᱯᱟᱲᱦᱟᱣ ᱜᱮ ᱢᱟᱨᱟᱝ ᱰᱟᱦᱟᱨ ᱥᱮ ᱥᱤᱠᱷᱱᱟᱹᱛ ᱦᱟᱛᱟᱣ ᱜᱮ ᱥᱟᱹᱨᱤ ᱢᱟᱨᱥᱟᱞ ᱰᱟᱦᱟᱨ᱾ ᱟᱨᱦᱚᱸ ᱱᱚᱝᱠᱟ ᱜᱮ ᱢᱟᱨᱟᱝ ᱢᱟᱨᱟᱝ ᱵᱤᱨᱫᱟᱹᱜᱟᱲ ᱵᱮᱱᱟᱣ ᱠᱟᱛᱮ ᱥᱟᱱᱛᱟᱲᱤ ᱟᱲᱟᱝ, ᱟᱭᱳ ᱟᱲᱟᱝ ᱛᱮ ᱥᱤᱠᱷᱱᱟᱹᱛ ᱚᱜ ᱢᱟᱵᱚᱱ᱾ ᱱᱤᱛ ᱫᱚ ᱟᱹᱫᱤᱵᱟᱹᱥᱤ ᱠᱚᱵᱤ, ᱢᱚᱦᱟᱠᱚᱵᱤ, ᱨᱟᱭᱴᱟᱨ, ᱯᱷᱟᱭᱴᱟᱨ ᱥᱩᱨᱡᱚ ᱥᱤᱝ ᱵᱮᱥᱨᱟ ᱪᱮᱫ ᱮ ᱢᱮᱱᱫᱟᱭ, ᱟᱸᱡᱚᱢ ᱟᱵᱚᱱ᱾ ᱮᱠᱵᱟᱨ ᱱᱟ ᱯᱟᱨᱤᱞᱮ ᱫᱮᱠᱷᱚ ᱥᱚᱛᱚᱵᱟᱨ᱾ ᱚᱸᱰᱮ ᱦᱚᱸᱧ ᱯᱟᱲᱦᱟᱣ ᱟᱠᱟᱫ ᱵᱟᱝᱞᱟ, ᱚᱱᱟᱛᱮ ᱵᱟᱠᱚ ᱦᱟᱹᱨᱩᱣᱟᱹ ᱫᱟᱲᱮᱭᱟᱹᱧᱟ ᱤᱧ ᱫᱚ᱾ ପାରିବ ନା ଏ କଥାଟି ବୋଲିବ ନା ଆର, ଏକବାର ନା ପାରିଲେ ଦେଖ ଶତବାର᱾ ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ, ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ, ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ, ᱢᱤᱫ ᱫᱷᱟᱣ ᱵᱟᱢ ᱫᱟᱲᱮᱭᱟᱜ ᱠᱷᱟᱱ ᱪᱷᱩᱴᱟᱹᱜ ᱢᱮ ᱵᱟᱨ ᱵᱟᱨ᱾ ପାରିବ ନା ଏ କଥାଟି ବୋଲିବ ନା ଆର, ଏକବାର ନା ପାରିଲେ ଦେଖ ଶତବାର। ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ, ᱢᱤᱫ ᱫᱷᱟᱣ ᱵᱟᱢ ᱫᱟᱲᱮᱭᱟᱜ ᱠᱷᱟᱱ ᱪᱷᱩᱴᱟᱹᱣ ᱠᱚᱜ ᱢᱮ ᱵᱟᱨ ᱵᱟᱨ᱾ ᱢᱮᱱᱛᱮᱧ ᱧᱮᱞᱮᱜᱼᱟ, ᱦᱟᱹᱱᱤ ᱞᱟᱹᱭ ᱠᱮᱜᱼᱟ, ᱨᱚᱵᱤᱱᱮ ᱞᱟᱹᱭ ᱠᱮᱜᱼᱟ, ᱦᱟᱹᱱᱤ ᱜᱚᱜ ᱠᱟᱛᱮ ᱥᱚᱲᱮ ᱠᱚ ᱤᱫᱤᱭᱟ᱾ ᱥᱚᱲᱮ ᱫᱚ ᱜᱚᱜ ᱠᱟᱛᱮ ᱵᱟᱠᱚ ᱤᱫᱤᱭᱟ, ᱵᱟᱹᱴᱤ ᱛᱮᱠᱚ ᱤᱫᱤᱭᱟ, ᱛᱷᱟᱹᱨᱤ ᱛᱮᱠᱚ ᱤᱫᱤᱭᱟ, ᱢᱮᱱᱠᱷᱟᱱ ᱥᱩᱠᱨᱤ ᱞᱮᱠᱟ ᱜᱚᱜ ᱠᱟᱛᱮ ᱠᱚ ᱤᱫᱤ ᱠᱮᱫ ᱫᱚ᱾ ᱟᱫᱚ ᱥᱩᱠᱨᱤᱧ ᱟᱸᱡᱚᱢ ᱠᱮᱫᱮ ᱠᱷᱟᱱ ᱱᱚᱝᱠᱟᱧ ᱢᱮᱱ ᱠᱮᱜᱼᱟ, ᱚ ᱦᱚ, ᱥᱩᱠᱨᱤᱧ ᱧᱮᱞ ᱠᱮᱫᱮᱭᱟ, ᱥᱩᱠᱨᱤ ᱧᱮᱞ ᱠᱟᱛᱮ ᱦᱚᱸ ᱠᱚᱵᱤᱛᱟᱧ ᱚᱞ ᱟᱠᱟᱫᱼᱟ᱾ ᱟᱨ ᱤᱧ ᱪᱮᱫ ᱞᱮᱠᱟᱧ ᱚᱞ ᱠᱮᱜᱼᱟ? ᱥᱟᱱᱛᱟᱲ ᱫᱚᱠᱚ ᱡᱚᱢᱟ ᱡᱩᱴᱤᱡ ᱟᱛᱮ, ᱥᱟᱱᱛᱟᱲ ᱫᱚᱠᱚ ᱡᱚᱢᱟ ᱡᱩᱴᱤᱡ ᱟᱛᱮ, ᱟᱨ ᱥᱩᱠᱨᱤ ᱫᱚᱠᱚ ᱡᱚᱢᱟ ᱩᱴᱤᱡ ᱟᱛᱮ᱾ ᱟᱨᱮ ᱩᱴᱤᱡ ᱢᱮᱱᱮ ᱯᱮ ᱵᱟᱲᱟᱭᱟ? ᱩᱴᱤᱡ᱾ ᱟᱨᱮ ᱥᱩᱠᱨᱤᱭᱟᱜ ᱢᱚᱪᱟ ᱢᱮᱱᱟᱜᱼᱟ ᱥᱮ, ᱮ ᱫᱚ ᱛᱤᱱᱟᱹᱜ ᱡᱮ ᱞᱟᱥᱮᱨᱟ ᱠᱩᱰᱤ ᱜᱟᱹᱭᱛᱤ ᱞᱮᱠᱟ᱾ ᱛᱟᱨᱟ ᱥᱟᱹᱨᱩ ᱠᱚᱭ ᱴᱟᱰᱮᱭᱟ ᱟᱨ ᱢᱟᱫ ᱡᱟᱦᱟᱸ ᱨᱮ ᱦᱮᱞᱛᱟ ᱠᱚᱭ ᱯᱚᱴᱚᱡ ᱩᱛᱟᱹᱨᱟ᱾ ᱟᱨ ᱚᱱᱟ ᱨᱚᱦᱚᱲᱟ ᱩᱱᱟᱹᱜ ᱡᱮ ᱠᱮᱴᱮᱡ ᱛᱟᱭᱟ, ᱚᱱᱟ ᱜᱟᱹᱭᱛᱤ ᱠᱩᱰᱤ ᱯᱷᱮᱞ ᱩᱛᱟᱹᱨᱚᱜ ᱛᱟᱭᱟ᱾ ᱟᱫᱚ ᱚᱱᱟᱛᱮ ᱥᱟᱱᱛᱟᱲ ᱫᱚᱠᱚ ᱡᱚᱢᱟ ᱡᱩᱴᱤᱡ ᱟᱛᱮ ᱟᱨ ᱥᱩᱠᱨᱤ ᱫᱚᱠᱚ ᱡᱚᱢᱟ ᱩᱴᱤᱡ ᱟᱛᱮ᱾ ᱟᱫᱚ ᱮ ᱜᱤᱫᱽᱨᱟᱹ, ᱦᱮᱸ, ᱚᱱᱛᱮ ᱫᱚ ᱞᱚᱞᱚ ᱞᱚᱞᱚ᱾ ᱦᱮᱸ, ᱛᱚᱵᱮ ᱢᱟᱲᱟᱝ ᱫᱚ ᱟᱸᱡᱚᱢ ᱯᱮ, ᱱᱚᱰᱮ ᱫᱚ ᱟᱸᱡᱚᱢ ᱯᱮ, ᱟᱨ ᱦᱟᱸᱰᱮ ᱫᱚ ᱞᱟᱡ ᱯᱮᱨᱮᱡ ᱡᱚᱢ ᱯᱮ᱾ ᱱᱚᱜᱼᱚ ᱱᱚᱝᱠᱟ ᱟᱯᱮ ᱦᱚᱸ ᱠᱚᱵᱤ ᱵᱮᱱᱟᱜ ᱯᱮ ᱥᱮ᱾ ᱱᱚᱰᱮ ᱫᱚ ᱞᱩᱛᱩᱨ ᱯᱮᱨᱮᱡ ᱟᱸᱡᱚᱢ ᱯᱮ, ᱟᱨ ᱦᱟᱸᱰᱮ ᱫᱚ ᱞᱟᱡ ᱯᱮᱨᱮᱡ ᱡᱚᱢ ᱯᱮ᱾ ᱱᱚᱰᱮ ᱫᱚ ᱟᱸᱡᱚᱢ ᱯᱮ, ᱦᱟᱸᱰᱮ ᱫᱚ ᱡᱚᱢ ᱯᱮ᱾ ᱱᱚᱜᱼᱚᱭ ᱠᱚᱵᱤᱛᱟ᱾ ᱱᱤᱛ ᱫᱚ MP Khogen Murmu ᱪᱮᱫ ᱮ ᱢᱮᱱᱫᱟᱭ, ᱟᱸᱡᱚᱢ ᱟᱵᱚᱱ᱾ ᱥᱟᱱᱛᱟᱞᱤ ᱟᱵᱚ ᱵᱚᱱ ᱨᱚᱲᱮᱫ ᱠᱟᱱ ᱱᱚᱣᱟ ᱟᱲᱟᱝ, ᱱᱚᱣᱟ ᱟᱲᱟᱝ ᱛᱮ ᱚᱞᱚᱜ ᱯᱟᱲᱦᱟᱜ ᱱᱚᱰᱮ ᱮᱦᱚᱵᱚᱜ ᱛᱟᱵᱚᱱ᱾ ᱛᱮᱦᱮᱧ ᱡᱮ ᱱᱚᱜᱼᱚᱭ ᱩᱰᱟᱹᱨ ᱱᱚᱰᱮ ᱡᱮ ᱦᱩᱭᱩᱜ ᱠᱟᱱ ᱛᱟᱵᱚᱱ, ᱩᱰᱟᱹᱣᱮᱫ ᱠᱟᱱ ᱵᱚᱱ ᱱᱚᱰᱮᱱᱟᱜ ᱱᱚᱜᱼᱚᱭ ᱨᱟᱹᱭᱞᱟᱹᱯᱟᱲᱟ ᱟᱛᱳ ᱨᱮ, ᱚᱠᱟᱴᱟᱜ ᱛᱤᱥ ᱱᱚᱰᱮ ᱫᱚ ᱱᱚᱣᱟ ᱟᱵᱚ ᱳᱞᱰ ᱢᱟᱞᱫᱟ ᱮᱞᱟᱠᱟ ᱨᱮᱫᱚ ᱱᱚᱝᱠᱟ ᱫᱚ ᱵᱟᱝ ᱦᱩᱭ ᱠᱟᱱ ᱛᱟᱵᱚᱱᱟ᱾ ᱚᱱᱟ ᱞᱟᱜᱟᱫ ᱛᱮ ᱛᱮᱦᱮᱧᱟᱜ ᱱᱚᱣᱟ ᱨᱟᱹᱭᱞᱟᱹᱯᱟᱲᱟ ᱨᱮᱱ ᱚᱠᱚᱭ ᱠᱚ ᱱᱩᱠᱩ ᱟᱵᱚᱨᱮᱱ ᱢᱮᱱᱟᱭ ᱛᱟᱵᱚᱱ ᱨᱚᱵᱤᱱ ᱵᱟᱹᱵᱩ, ᱛᱟᱨᱯᱚᱨᱮ ᱜᱟᱰᱢᱟᱞ ᱢᱩᱨᱢᱩ, ᱜᱟᱰᱢᱟᱞ ᱢᱩᱨᱢᱩ, ᱜᱚᱱᱮᱥ ᱥᱚᱨᱮᱱ, ᱥᱮᱢ ᱥᱚᱨᱮᱱ, ᱱᱩᱠᱩ ᱠᱚ ᱡᱮ ᱢᱮᱱᱟᱜ ᱠᱚ, ᱱᱩᱠᱩ ᱡᱮ ᱠᱩᱨᱩᱢᱩᱴᱩᱭᱮᱫ ᱠᱟᱱ, ᱟᱨ ᱱᱩᱠᱩᱣᱟᱜ ᱠᱩᱨᱩᱢᱩᱴᱩ ᱛᱮ ᱛᱮᱦᱮᱧ ᱱᱚᱜᱼᱚᱭ ᱤᱧ ᱦᱚᱸ ᱱᱚᱰᱮ ᱢᱮᱱᱟᱭ ᱛᱟᱵᱚᱱ, ᱤᱧ ᱦᱚᱸᱧ ᱦᱮᱡ ᱟᱠᱟᱱ ᱱᱚᱰᱮ ᱟᱵᱚᱨᱮᱱ ᱥᱩᱨᱡᱚ ᱥᱤᱝ ᱵᱮᱥᱨᱟ, ᱚᱠᱚᱭᱴᱟᱜ ᱦᱩᱭᱩᱜ ᱠᱟᱱᱟ ᱟᱵᱚ ᱡᱮᱢᱚᱱ ᱵᱚᱱ ᱨᱚᱲᱮᱫ ᱠᱟᱱ, ᱩᱱᱤ ᱫᱚ ᱦᱩᱭᱩᱜ ᱠᱟᱱᱟ ᱟᱵᱚᱨᱮᱱ ᱚᱠᱚᱭ ᱯᱚᱱᱰᱤᱛ ᱨᱚᱜᱷᱩᱱᱟᱛᱷ ᱢᱩᱨᱢᱩ, ᱩᱱᱤ ᱫᱚ ᱦᱩᱭᱩᱜ ᱠᱟᱱ ᱛᱟᱵᱚᱱᱟ ᱯᱟᱹᱨᱥᱤ ᱥᱤᱧ ᱪᱟᱸᱫᱳ᱾ ᱟᱨ ᱱᱩᱭ ᱟᱵᱚ ᱥᱩᱨᱡᱚ ᱥᱤᱝ ᱵᱮᱥᱨᱟ ᱢᱚᱦᱟᱥᱚᱭ ᱚᱠᱚᱭᱴᱟᱜ ᱦᱩᱭᱩᱜ ᱠᱟᱱ ᱛᱟᱵᱚᱱᱟ, ᱱᱩᱭ ᱩᱱᱟᱹᱜ ᱚᱱᱚᱞᱤᱭᱟᱹ ᱠᱟᱱ ᱛᱟᱵᱚᱱᱟᱭ, ᱡᱚᱛᱚ ᱥᱮᱫ ᱞᱮᱠᱟᱛᱮ ᱩᱱᱤ ᱫᱚ ᱞᱟᱦᱟ ᱤᱫᱤ ᱠᱟᱱᱟ, ᱡᱚᱛᱚ ᱥᱮᱫ ᱞᱮᱠᱟᱛᱮ ᱠᱩᱨᱩᱢᱩᱴᱩ ᱠᱟᱛᱮ ᱡᱚᱛᱚ ᱡᱟᱭᱜᱟ ᱨᱮ ᱢᱮᱱᱟᱭᱟ, ᱡᱚᱛᱚ ᱱᱚᱝᱠᱟᱱ ᱥᱤᱠᱠᱷᱟ ᱯᱨᱚᱛᱤᱥᱴᱷᱟᱱ ᱥᱚᱸᱜᱮ ᱛᱮ ᱢᱮᱱᱟᱭ ᱛᱟᱵᱚᱱᱟ᱾ ᱚᱱᱟ ᱞᱟᱹᱜᱤᱫ ᱛᱮ ᱛᱮᱦᱮᱧ ᱫᱚ ᱤᱧ ᱫᱚ ᱩᱱᱤ ᱫᱚ ᱦᱩᱭᱩᱜ ᱠᱟᱱᱟ ᱟᱹᱞᱤᱧ ᱯᱟᱦᱴᱟ ᱠᱷᱚᱱ ᱛᱮᱦᱮᱧ ᱱᱚᱜᱼᱚᱭ ᱨᱟᱹᱭᱞᱟᱹᱯᱟᱲᱟ ᱨᱮ ᱱᱚᱝᱠᱟ ᱞᱤᱧ ᱜᱷᱳᱥᱚᱱᱟ ᱠᱮᱫᱟ ᱡᱮ ᱩᱱᱤ ᱫᱚ ᱦᱩᱭᱩᱜ ᱠᱟᱱ ᱛᱟᱵᱚᱱᱟ ᱫᱷᱟᱹᱨᱛᱤ ᱥᱤᱧ ᱪᱟᱸᱫᱳ, ᱡᱮ ᱟᱵᱚᱨᱮᱱ ᱱᱩᱭ ᱥᱩᱨᱡᱚ ᱥᱤᱝ ᱵᱮᱥᱨᱟ ᱫᱚ ᱦᱩᱭᱩᱜ ᱠᱟᱱᱟ ᱫᱷᱟᱹᱨᱛᱤ ᱥᱤᱧ ᱪᱟᱸᱫᱳ᱾ ᱟᱫᱚ ᱛᱮᱜᱮ ᱛᱮᱦᱮᱧᱟᱜ ᱱᱚᱜᱼᱚᱭ ᱱᱚᱝᱠᱟᱱ ᱨᱟᱹᱥᱠᱟᱹ ᱫᱤᱱ ᱨᱮ ᱱᱚᱝᱠᱟ ᱜᱮ ᱡᱟᱛᱮ ᱡᱚᱛᱚ ᱡᱟᱭᱜᱟ ᱨᱮᱜᱮ ᱵᱚᱱ ᱠᱩᱨᱩᱢᱩᱴᱩᱭ ᱛᱟᱵᱚᱱ, ᱟᱵᱚᱣᱟᱜ ᱟᱲᱟᱝ, ᱟᱵᱚᱣᱟᱜ ᱟᱲᱟᱝ ᱛᱮ ᱡᱟᱛᱮ ᱵᱚᱱ ᱚᱞᱚᱜ ᱯᱟᱲᱦᱟᱜ ᱵᱚᱱ ᱪᱮᱫ ᱦᱚᱪᱚ ᱫᱟᱲᱮᱭᱟᱜᱼᱟ᱾ ᱛᱚ ᱥᱮᱫ ᱞᱮᱠᱟ ᱛᱮᱜᱮ ᱛᱟᱦᱮᱱᱟ᱾ ᱡᱮ ᱤᱧ ᱵᱮᱠᱛᱤᱜᱚᱛᱚ ᱵᱷᱟᱵᱮ ᱡᱩᱫᱤ ᱢᱮᱱᱠᱷᱟᱡ, ᱟᱵᱚᱣᱟᱜ ᱞᱳᱠᱥᱚᱵᱷᱟ ᱨᱮ, ᱟᱵᱚᱣᱟᱜ ᱡᱮ ᱥᱚᱫᱚᱱ ᱨᱮ, ᱚᱸᱰᱮ ᱦᱚᱸᱧ ᱨᱚᱲ ᱨᱟᱠᱟᱵ ᱟᱠᱟᱫᱟ ᱡᱮ ᱥᱟᱱᱛᱟᱞᱤ ᱱᱚᱜᱼᱚᱭ ᱡᱮ ᱟᱵᱚᱣᱟᱜ ᱡᱮ ᱟᱲᱟᱝ, ᱱᱚᱣᱟ ᱟᱲᱟᱝ ᱛᱮ ᱡᱟᱛᱮ ᱚᱞᱪᱤᱠᱤ ᱛᱮ ᱚᱞᱚᱜ ᱯᱟᱲᱦᱟᱜ ᱡᱟᱛᱮ ᱡᱚᱛᱚ ᱡᱟᱭᱜᱟ ᱨᱮ ᱮᱦᱚᱵᱚᱜ, ᱡᱟᱛᱮ ᱠᱮᱱᱫᱨᱤᱭᱚ ᱡᱚᱛᱚ ᱥᱠᱩᱞ ᱢᱮᱱᱟᱜ, ᱥᱮᱱᱴᱨᱟᱞ ᱜᱚᱵᱷᱚᱨᱱᱢᱮᱱᱴ ᱠᱚ, ᱚᱠᱚᱭ ᱠᱚ ᱩᱱᱠᱩᱣᱟᱜ ᱠᱚᱱᱴᱨᱳᱞ ᱨᱮ ᱚᱠᱟ ᱠᱚ ᱢᱮᱱᱟᱜ, ᱚᱱᱟ ᱡᱟᱛᱮ ᱜᱮ ᱮᱦᱚᱵ ᱚᱸᱰᱮ, ᱟᱨ ᱡᱚᱛᱚ ᱨᱟᱡᱽ ᱨᱮᱜᱮ ᱡᱟᱛᱮ ᱨᱟᱡᱽ ᱥᱚᱨᱠᱟᱨ ᱠᱚ ᱢᱮᱱᱟᱜ ᱠᱚ, ᱩᱱᱠᱩ ᱠᱚ ᱮᱦᱚᱵ ᱫᱟᱲᱮᱭᱟᱜ᱾ ᱛᱚ ᱱᱚᱝᱠᱟ ᱡᱮᱢᱚᱱ ᱚᱸᱰᱮ ᱥᱚᱫᱚᱱ ᱨᱮᱧ ᱨᱚᱲ ᱨᱟᱠᱟᱵ ᱟᱠᱟᱫ ᱛᱟᱵᱚᱱᱟ ᱞᱳᱠᱥᱚᱵᱷᱟ ᱨᱮ, ᱛᱮᱦᱮᱧ ᱱᱚᱰᱮ ᱦᱚᱸᱧ ᱢᱮᱱᱫᱟ, ᱱᱚᱰᱮ ᱦᱚᱸ ᱡᱟᱛᱮ ᱡᱚᱛᱚ ᱞᱮᱠᱟᱱᱟᱜ ᱜᱚᱲᱚ ᱱᱚᱣᱟ ᱞᱟᱜᱟᱫ ᱛᱮ ᱤᱧᱟᱹᱜ ᱡᱮ ᱢᱤᱫ ᱡᱚᱱ ᱱᱚᱰᱮᱱᱤᱡ ᱢᱤᱫ ᱦᱚᱲ, ᱱᱚᱣᱟ ᱮᱞᱟᱠᱟ ᱨᱮᱱ ᱱᱤᱨᱵᱟᱪᱤᱛᱚ ᱯᱨᱚᱛᱤᱱᱤᱫᱷᱤ ᱦᱤᱥᱟᱹᱵ ᱛᱮ, ᱢᱤᱫ ᱡᱚᱱ ᱱᱚᱰᱮᱱᱤᱡ ᱢᱤᱫ ᱮᱢᱯᱤ ᱦᱤᱥᱟᱹᱵ ᱛᱮ ᱡᱚᱛᱚ ᱨᱚᱠᱚᱢᱟᱜ ᱜᱚᱲᱚ ᱛᱟᱦᱮᱱ ᱛᱤᱧᱟᱹ᱾ ᱟᱨᱦᱚᱸ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾ ᱟᱨ ᱵᱮᱞ ᱟᱭᱠᱚᱱ ᱫᱟᱵᱟᱣ ᱫᱚ ᱟᱞᱚ ᱵᱚᱱ ᱦᱤᱲᱤᱧ ᱢᱟ᱾ ᱡᱚᱦᱟᱨ᱾